ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱯᱮ ᱛᱟᱦᱮᱸ ᱠᱚᱜᱼᱟ᱾ ᱟᱨ ᱟᱞᱮ ᱦᱚᱸ ᱱᱚᱜᱼᱚᱭ ᱱᱚᱝᱠᱟ ᱱᱟᱯᱟᱭ ᱨᱮ ᱢᱮᱱᱟᱜ ᱞᱮᱭᱟ᱾ ᱱᱤᱛᱚᱜ ᱫᱚ ᱱᱚᱣᱟ ᱨᱟᱪᱟ ᱥᱮᱫ ᱨᱮᱜᱮ ᱫᱩᱲᱩᱵ ᱦᱩᱭ ᱟᱠᱟᱱᱟ, ᱪᱩᱞᱦᱟᱹ ᱥᱩᱨ ᱨᱮ᱾ ᱪᱩᱞᱦᱟᱹ ᱥᱩᱨ ᱩᱛᱟᱹᱨ ᱫᱚ ᱵᱟᱝ, ᱱᱚᱣᱟ ᱥᱟᱭᱤᱰ ᱨᱮ᱾ ᱟᱨ ᱤᱧ ᱫᱚ ᱛᱟᱵᱚᱱ ᱱᱚᱜᱼᱚᱭ ᱱᱚᱣᱟ ᱢᱩᱞᱟᱹ ᱫᱟᱧ ᱜᱮᱫ ᱟᱠᱟᱫᱼᱟ, ᱱᱚᱜᱼᱚᱭ ᱢᱤᱫ ᱦᱟᱴᱟᱜ ᱢᱩᱞᱟᱹ ᱫᱟ ᱟᱨ ᱟᱹᱞᱩ ᱟᱨ ᱵᱤᱞᱟᱹᱛᱤ ᱱᱟᱦᱟᱜ ᱤᱧ ᱩᱛᱩᱭᱟ᱾ ᱢᱤᱫ ᱫᱤᱱ ᱞᱮ ᱩᱛᱩ ᱞᱮᱫᱼᱟ, ᱟᱹᱰᱤ ᱟᱭᱴᱮᱢ ᱵᱩᱡᱷᱟᱹᱣᱮᱱᱟ᱾ ᱟᱫᱚ ᱛᱮᱦᱮᱧ ᱱᱟᱦᱟᱜ ᱩᱛᱩᱭᱟᱹᱧ᱾ ᱯᱩᱨᱟᱹ ᱵᱟᱞᱮ ᱜᱮᱭᱟ᱾ ᱚᱱᱟ ᱡᱟᱦᱟᱸ ᱢᱩᱞᱟᱹ ᱞᱮ ᱛᱩᱫ ᱞᱮᱫ ᱛᱟᱦᱮᱱ, ᱢᱚᱴᱟ ᱢᱚᱴᱟ ᱜᱮᱭᱟ, ᱠᱤᱱᱛᱩ ᱯᱩᱨᱟᱹ ᱵᱟᱞᱮ ᱜᱮᱭᱟ᱾ ᱟᱨ ᱱᱚᱰᱮ ᱫᱚ ᱥᱟᱹᱨᱩ ᱟᱲᱟᱜ ᱨᱚᱦᱚᱲ ᱱᱟᱦᱟᱜ ᱞᱮ ᱩᱛᱩᱭᱮᱫᱼᱟ᱾ ᱧᱮᱞ ᱧᱚᱜ ᱯᱮ ᱪᱮᱫ ᱞᱮᱠᱟ ᱦᱮᱰᱮᱡᱚᱜ ᱠᱟᱱᱟ᱾ ᱱᱚᱜᱼᱚᱭ ᱛᱚᱨᱟ ᱥᱟᱹᱨᱩ ᱟᱲᱟᱜ ᱨᱚᱦᱚᱲ ᱟᱨ ᱵᱤᱞᱟᱹᱛᱤ ᱯᱩᱨᱟᱹ ᱠᱷᱟᱫᱽ ᱠᱷᱟᱫᱽ ᱞᱮ ᱦᱮᱰᱮᱡᱮᱜᱼᱟ, ᱪᱮᱫᱟᱜ ᱪᱮ ᱱᱚᱣᱟ ᱠᱟᱹᱡ ᱜᱟᱜᱟᱫ ᱧᱚᱜ ᱠᱟᱱᱟ, ᱚᱱᱟ ᱠᱷᱟᱹᱛᱤᱨ ᱛᱮ ᱯᱩᱨᱟᱹ ᱵᱤᱞᱟᱹᱛᱤ ᱮᱢᱟᱛᱮᱱ ᱯᱩᱨᱟᱹ ᱦᱮᱰᱮᱡᱮᱜᱼᱟ ᱞᱮ ᱱᱚᱣᱟ ᱫᱚ᱾ ᱟᱨ ᱢᱩᱞᱟᱹ ᱫᱚ ᱚᱞᱨᱮᱰᱤ ᱜᱮᱫ ᱟᱠᱟᱫ ᱟᱹᱧ, ᱟᱨ ᱱᱩᱠᱩ ᱟᱹᱲᱩ ᱱᱟᱦᱟᱜ ᱤᱧ ᱢᱮᱥᱟ ᱠᱚᱣᱟ ᱟᱨ ᱱᱟᱦᱟᱜ ᱩᱛᱩ ᱦᱩᱭᱩᱜᱼᱟ᱾ ᱟᱨ ᱱᱚᱜᱼᱚᱭ ᱱᱚᱝᱠᱟ ᱵᱩᱨᱩ ᱫᱤᱥᱚᱢ ᱫᱚ ᱱᱚᱜᱼᱚᱭ ᱱᱚᱝᱠᱟ ᱞᱮ ᱡᱩᱞᱟ ᱦᱟᱫ ᱦᱟᱫ, ᱥᱚᱥᱛᱟ ᱥᱟᱦᱟᱱ ᱫᱚ, ᱚᱱᱟ ᱠᱷᱟᱹᱛᱤᱨ᱾ ᱟᱨ ᱠᱷᱟᱫ ᱠᱚᱧ ᱜᱟᱜᱟᱫ ᱠᱟᱱᱟ, ᱚᱱᱟ ᱠᱷᱟᱹᱛᱤᱨ ᱱᱟᱦᱟᱜ ᱤᱭᱟᱹ ᱫᱟᱹᱨᱭᱟᱹ ᱫᱷᱟᱨᱟ ᱵᱤᱞᱟᱹᱛᱤ ᱟᱛᱮᱫ ᱱᱟᱦᱟᱜ ᱞᱮ ᱩᱛᱩᱭᱮᱫᱼᱟ᱾ ᱚᱱᱮ ᱧᱮᱞ ᱫᱟᱲᱮᱭᱟᱜ ᱠᱟᱱ ᱜᱮᱭᱟ ᱯᱮ, ᱢᱤᱫ ᱪᱮᱞᱟᱝ ᱩᱛᱟᱹᱨ ᱢᱮᱱᱟᱜᱼᱟ᱾ ᱥᱟᱸᱜᱮ ᱜᱮᱭᱟᱞᱮ ᱦᱚᱲ ᱦᱚᱸ, ᱢᱤᱫ ᱦᱚᱲ ᱜᱮ ᱢᱤᱫ ᱜᱤᱱᱟᱹ ᱟᱛᱮᱱ ᱞᱮ ᱡᱚᱢᱟ, ᱮᱱᱠᱷᱟᱱ ᱫᱚ ᱛᱤᱱᱟᱹᱜ ᱮᱢ ᱦᱩᱭᱩᱜᱼᱟ? ᱵᱟᱨ ᱫᱷᱟᱣ ᱨᱮ ᱵᱟᱨ ᱜᱤᱱᱟᱹ᱾ ᱟᱨ ᱱᱚᱣᱟ ᱟᱨᱚ ᱠᱟᱹᱥᱟᱹᱨᱤ ᱟᱲᱟᱜ ᱞᱮ ᱩᱛᱩ ᱟᱠᱟᱜᱼᱟ, ᱚᱱᱟ ᱫᱚ ᱚᱲᱟᱜ ᱛᱮᱞᱮ ᱵᱟᱭ ᱟᱠᱟᱜᱼᱟ ᱱᱟᱦᱟᱜ᱾ ᱴᱷᱤᱠ ᱜᱮᱭᱟ, ᱟᱨ ᱱᱚᱣᱟ ᱱᱟᱦᱟᱜ ᱪᱮᱫ ᱞᱮᱠᱟᱧ ᱩᱛᱩᱭᱮᱫᱼᱟ ᱱᱟᱦᱟᱜ ᱤᱧ ᱫᱮᱠᱷᱟᱣ ᱟᱯᱮᱭᱟ, ᱜᱮᱫ ᱦᱩᱭ ᱞᱮᱜᱤᱧ᱾ ᱩᱛᱩ ᱠᱮᱜᱼᱟᱹᱧ, ᱩᱛᱩ ᱡᱚᱠᱷᱟᱜ ᱢᱟ ᱵᱟᱹᱧ ᱫᱮᱠᱷᱟᱣ ᱫᱟᱲᱮᱭᱟᱫ ᱯᱮᱭᱟ᱾ ᱱᱚᱜᱼᱚᱭ ᱱᱚᱝᱠᱟ ᱧᱮᱞᱚᱜ ᱠᱟᱱᱟ, ᱡᱷᱟᱸᱰᱟᱞ ᱫᱷᱟᱨᱟ ᱨᱟᱥᱮ ᱦᱩᱭ ᱟᱠᱟᱱᱟ ᱰᱟᱸᱰᱟ ᱛᱮ᱾ ᱱᱚᱜᱼᱚᱭ ᱛᱚᱨᱟ ᱨᱟᱹᱱᱩ ᱞᱮ ᱵᱮᱱᱟᱣ ᱠᱟᱜᱼᱟ ᱦᱚᱞᱟ ᱫᱚ ᱢᱟᱫᱷᱮᱨ ᱦᱤᱞᱳᱜ, ᱟᱨ ᱛᱮᱦᱮᱧ ᱫᱚ ᱱᱟᱦᱟᱜ ᱞᱮ ᱪᱤᱠᱟᱹᱭᱮᱜᱼᱟ? ᱚᱪᱚᱜᱮᱜᱼᱟ ᱞᱮ᱾ ᱚᱪᱚᱜᱮᱜᱼᱟ ᱞᱮ᱾ ᱪᱟᱯᱟᱫ ᱞᱟᱜᱼᱟ ᱞᱮ᱾ ᱚᱱᱮ ᱱᱤᱱᱟᱹᱜ ᱞᱮ ᱚᱪᱚᱜ ᱟᱠᱟᱜᱼᱟ᱾ ᱟᱨ ᱚᱠᱚᱭ ᱠᱚ ᱱᱟᱦᱟᱜ ᱨᱟᱹᱱᱩ ᱯᱮ ᱫᱚᱨᱠᱟᱨᱚᱜ ᱠᱷᱟᱱ ᱠᱚᱢᱮᱱᱴ ᱯᱮ, ᱟᱨ ᱱᱟᱦᱟᱜ ᱠᱤᱨᱤᱧ ᱛᱮᱜᱮ ᱵᱷᱟᱹᱭ᱾ ᱯᱚᱞᱟ ᱛᱮᱫᱚ ᱵᱟᱝ, ᱟᱹᱰᱤ ᱢᱮᱦᱱᱚᱛ ᱠᱟᱛᱮᱫ ᱜᱮᱞᱮ ᱵᱮᱱᱟᱣ ᱠᱟᱜ᱾ ᱱᱚᱜᱼᱚ ᱱᱚᱝᱠᱟ ᱧᱮᱞᱚᱜ ᱠᱟᱱᱟ, ᱧᱮᱞ ᱯᱮ᱾ ᱛᱟᱨᱯᱚᱨᱮ ᱨᱟᱱ ᱞᱟ ᱠᱟᱛᱮ ᱟᱨᱦᱚᱸ ᱞᱮ ᱚᱱᱟ ᱞᱮ ᱜᱩᱸᱰᱟᱹ ᱠᱮᱜᱼᱟ, ᱦᱚᱞᱚᱝ ᱞᱮ ᱜᱩᱸᱰᱟᱹ ᱠᱮᱜᱼᱟ, ᱨᱟᱱ ᱞᱮ ᱜᱩᱸᱰᱟᱹ ᱠᱮᱜᱼᱟ, ᱟᱨ ᱞᱮ ᱜᱩᱞᱤ ᱠᱮᱜᱼᱟ, ᱟᱨ ᱞᱮ ᱪᱟᱯᱟᱫ ᱠᱮᱜᱼᱟ᱾ ᱟᱨᱦᱚᱸ ᱱᱤᱛᱚᱜ ᱚᱪᱚᱜ ᱯᱟᱲᱟᱜ ᱠᱟᱱᱟ᱾ ᱪᱟᱯᱟᱫᱟᱜ ᱞᱮ, ᱚᱱᱟ ᱞᱮ ᱦᱟᱞᱟᱝ ᱥᱟᱢᱴᱟᱣᱮᱜᱼᱟ᱾ ᱪᱟᱯᱟᱫ ᱢᱟᱞᱮ ᱪᱟᱯᱟᱫ ᱠᱮᱜᱼᱟ᱾ ᱴᱩᱝᱠᱤ᱾ ᱟᱨᱞᱮ ᱦᱟᱞᱟᱝ ᱥᱟᱢᱴᱟᱣᱮᱜᱼᱟ᱾ ᱴᱩᱝᱠᱤ ᱵᱟᱝ ᱱᱚᱛᱮ ᱢᱮ᱾ ᱱᱚᱣᱟ ᱜᱮ ᱱᱟᱦᱟᱜ ᱛᱤᱱᱟᱹᱜ ᱴᱟᱠᱟ ᱜᱟᱱ ᱨᱮᱱᱟᱜ ᱦᱩᱭᱩᱜᱼᱟ? 200, 300? 400, 500? ᱦᱮᱸ? 500 ᱜᱟᱱ, 500, 600 ᱜᱟᱱ ᱨᱮᱱᱟᱜ ᱦᱩᱭᱩᱜᱼᱟ᱾ ᱱᱚᱜᱼᱚᱭ ᱱᱤᱱᱟᱹᱜ ᱢᱤᱫ ᱤᱭᱟᱹ᱾ ᱪᱮᱛᱟᱱ ᱨᱮᱭᱟᱜ ᱞᱮ ᱚᱪᱚᱜᱮᱜᱼᱟ, ᱛᱟᱨᱯᱚᱨᱮ ᱟᱨᱦᱚᱸ ᱞᱟᱛᱟᱨ ᱡᱮᱴᱤ᱾ ᱨᱮ ᱦᱟᱸᱜ ᱢᱮᱱᱟᱜ ᱫᱚ᱾ ᱢᱤᱫ ᱡᱮᱴᱤ᱾ ᱟᱨᱦᱚᱸ ᱱᱟᱦᱟᱜ ᱱᱚᱣᱟ ᱞᱟᱛᱟᱨ ᱨᱮ ᱟᱨᱦᱚᱸ ᱛᱷᱟᱠᱚ ᱟᱠᱟᱱᱟ᱾ ᱱᱚᱣᱟ ᱪᱮᱛᱟᱱ ᱨᱮᱭᱟᱜ ᱢᱟᱲᱟᱝ, ᱛᱟᱨᱯᱚᱨᱮ ᱟᱨᱦᱚᱸ ᱚᱱᱟ ᱞᱟᱛᱟᱨ ᱨᱮ ᱟᱨᱦᱚᱸ ᱢᱮᱱᱟᱜᱼᱟ᱾ ᱟᱨᱦᱚᱸ ᱚᱱᱟ ᱞᱟᱛᱟᱨ ᱨᱮ ᱟᱨᱦᱚᱸ ᱢᱮᱱᱟᱜᱼᱟ᱾ ᱞᱟᱛᱟᱨ ᱨᱮ ᱟᱨᱦᱚᱸ ᱱᱩᱱᱟᱹᱜ ᱢᱮᱱᱟᱜᱼᱟ᱾ ᱟᱨ ᱱᱟᱦᱟᱜ ᱛᱤᱱᱟᱹᱜ ᱜᱟᱱ ᱱᱟᱦᱟᱜ ᱦᱩᱭᱩᱜ ᱠᱟᱱᱟ, ᱚᱱᱟ ᱴᱩᱝᱠᱤ ᱯᱮᱨᱮᱡᱚᱜ ᱠᱟᱱᱟ ᱪᱮ ᱵᱟᱝᱟ ᱱᱟᱦᱟᱜ ᱤᱧ ᱫᱮᱠᱷᱟᱣ ᱟᱯᱮ᱾ ᱟᱫᱚ ᱱᱤᱭᱟᱹ ᱠᱚᱨᱮ ᱦᱚᱸ ᱟᱹᱠᱷᱨᱤᱧ ᱵᱟᱲᱟᱭᱟᱞᱮ᱾ ᱨᱟᱹᱱᱩ ᱜᱚ ᱨᱟᱹᱱᱩ᱾ ᱟᱞᱮ ᱫᱚ ᱱᱟᱦᱟᱜ ᱢᱟᱱᱮ ᱦᱩᱭᱩᱜ ᱠᱟᱱᱟ ᱨᱟᱹᱱᱩ ᱵᱩᱲᱦᱤ᱾ ᱦᱳᱭ᱾ ᱵᱤᱡᱮᱛᱟᱲᱟ ᱦᱟᱴ ᱠᱚᱨᱮ ᱱᱟᱦᱟᱜ ᱞᱮ ᱚᱰᱚᱠᱮᱫ ᱫᱚ᱾ ᱦᱮᱸ ᱵᱟᱝ? ᱱᱤᱭᱟᱹ᱾ ᱢᱟᱨᱟᱝ ᱠᱷᱚᱡᱚᱜᱼᱟ᱾ ᱤᱭᱟᱹ ᱵᱟᱵᱟ ᱦᱚᱞᱟᱭ ᱢᱮᱛᱟᱭ ᱠᱟᱱᱟ᱾ ᱵᱚᱭᱨᱟᱜᱤ᱾ ᱢᱮᱛᱟᱭ ᱠᱟᱱᱟ, ᱤᱭᱟᱹ, ᱵᱟᱹᱨᱯᱟᱫᱟ ᱨᱮ ᱦᱟᱥᱟ᱾ ᱥᱟᱵᱚᱱᱤᱧ ᱥᱚᱨᱚᱯ ᱟᱠᱟᱜᱼᱟ᱾ ᱩᱱᱟᱹᱜ ᱤᱧ ᱥᱟᱯᱷᱟ ᱦᱚᱪᱚᱭ ᱞᱟᱹᱜᱤᱫ ᱪᱮ᱾ ᱦᱮᱸ ᱪᱮ᱾ ᱦᱮᱸ, ᱴᱟᱠᱟ ᱞᱮ ᱫᱚᱦᱚ ᱠᱟᱜ ᱵᱤᱱ ᱫᱚ᱾ ᱡᱚᱢ ᱧᱚᱜᱟ ᱵᱚ᱾ ᱦᱮᱸ? ᱡᱚᱢ ᱧᱚᱜᱟ ᱵᱚ᱾ ᱫᱟᱠᱟ? ᱫᱟᱠᱟ ᱪᱮᱫ ᱱᱤᱛᱚᱜ ᱠᱷᱚᱱ ᱮᱢ ᱡᱚᱢᱟ? ᱨᱮᱸᱜᱮᱡ ᱦᱚᱲ ᱫᱚ ᱫᱟᱠᱟ ᱜᱮ ᱥᱮᱛᱟᱜ ᱨᱮ᱾ ᱱᱟᱥᱛᱟ ᱨᱮ᱾ ᱚᱠᱟᱨᱮ ᱵᱚᱞᱚ ᱟᱠᱟᱱᱟᱭ ᱵᱟᱹᱵᱩ, ᱧᱮᱞᱮ ᱢᱮ᱾ ᱦᱮᱸ ᱵᱟᱵᱟ, ᱚᱠᱟᱛᱮ? ᱪᱮᱫ ᱠᱚ ᱪᱤᱠᱟᱹᱭᱟ ᱚᱱᱟ ᱠᱚᱪᱟ ᱨᱮ? ᱱᱚᱣᱟ ᱱᱟᱦᱟᱜ ᱥᱟᱯᱷᱟ ᱦᱩᱭᱩᱜᱼᱟ ᱠᱟᱹᱡ ᱡᱚᱢ ᱵᱟᱲᱟ ᱧᱚᱜ ᱠᱟᱛᱮᱱ᱾ ᱱᱤᱛᱚᱝ ᱫᱚ ᱩᱢ ᱥᱟᱯᱷᱟ ᱵᱟᱲᱟ ᱠᱟᱛᱮᱱ ᱛᱮᱦᱮᱧ ᱫᱚ ᱵᱚᱦᱚᱜ ᱠᱚ ᱞᱚᱦᱚᱫ ᱦᱩᱭ ᱟᱠᱟᱱᱟ ᱱᱟᱦᱟᱜ᱾ ᱟᱨ ᱯᱩᱨᱟᱹ ᱯᱷᱨᱮᱥ ᱟᱛᱮ ᱱᱤᱛᱚᱝ ᱫᱚ ᱯᱟᱲ ᱥᱮᱫ ᱱᱟᱦᱟᱜ ᱞᱮ ᱦᱮᱡ ᱟᱠᱟᱱᱟ᱾ ᱛᱮᱦᱮᱧ ᱦᱚᱸ ᱫᱟᱠᱟ ᱠᱚ ᱟᱹᱜᱩ ᱛᱚᱨᱟ ᱟᱠᱟᱫ ᱟᱹᱧ᱾ ᱧᱮᱞ ᱫᱟᱲᱮᱭᱟᱜ ᱠᱟᱱᱟ ᱯᱮ ᱰᱮᱠᱪᱤ ᱨᱮ᱾ ᱟᱨᱦᱚᱸ ᱦᱚᱞᱟ ᱞᱮᱠᱟ ᱟᱭᱴᱮᱢ ᱜᱮ ᱱᱟᱦᱟᱜ ᱛᱮᱦᱮᱧ ᱦᱚᱸ ᱠᱚᱨᱟᱣ ᱦᱩᱭᱩᱜᱼᱟ᱾ ᱦᱚᱞᱟ ᱟᱹᱰᱤ ᱡᱳᱨ ᱥᱤᱵᱤᱞ ᱵᱩᱡᱷᱟᱹᱣᱮᱱᱟ᱾ ᱟᱨ ᱛᱮᱦᱮᱧ ᱦᱚᱸ ᱵᱤᱞᱟᱹᱛᱤ ᱠᱚ ᱚᱸᱰᱮᱱᱟᱜ ᱜᱮ ᱜᱚᱫ ᱟᱹᱜᱩ ᱟᱠᱟᱫ ᱟᱹᱧ, ᱟᱨ ᱯᱮᱸᱭᱟᱡᱽ ᱟᱲᱟᱜ ᱠᱚ᱾ ᱟᱨ ᱱᱤᱛᱚᱜ ᱫᱚ ᱱᱟᱦᱟᱜ ᱚᱱᱟᱜᱤᱧ ᱩᱛᱩᱭᱟ, ᱢᱟᱱᱮ ᱵᱮᱨᱮᱞ ᱛᱮᱜᱮ ᱥᱤᱯᱤᱭᱟᱹᱧ ᱱᱟᱦᱟᱜ᱾ ᱧᱮᱞ ᱯᱮ ᱪᱮᱫ ᱞᱮᱠᱟ ᱱᱟᱦᱟᱜ ᱤᱧ ᱥᱤᱯᱤᱭᱮᱫᱼᱟ ᱟᱨ ᱡᱚᱢᱟᱞᱮ᱾ ᱚᱠᱟ ᱠᱟᱱᱟ ᱛᱟᱵᱚ? ᱱᱚᱜᱼᱚᱭ ᱮᱱᱟᱝ ᱨᱤᱧ ᱟᱹᱜᱩ ᱦᱚᱴᱚ ᱟᱠᱟᱫᱼᱟ᱾ ᱱᱚᱣᱟ ᱫᱚ ᱩᱛᱩ ᱠᱚ ᱢᱮᱱᱟᱜᱼᱟ᱾ ᱟᱨ ᱱᱚᱜᱼᱚᱭ ᱛᱚᱨᱟ ᱵᱤᱞᱟᱹᱛᱤ ᱱᱟᱦᱟᱜ ᱤᱧ ᱜᱚᱫ ᱟᱠᱟᱫᱼᱟ᱾ ᱱᱚᱜᱼᱚᱭ ᱱᱚᱝᱠᱟ ᱜᱮ ᱵᱤᱞᱤ ᱜᱚᱫ ᱟᱠᱟᱱᱟ, ᱰᱷᱮᱨ ᱫᱚ ᱵᱟᱭ ᱵᱤᱞᱤ ᱟᱠᱟᱱᱟ᱾ ᱟᱨ ᱱᱚᱜᱼᱚᱭ ᱛᱚᱨᱟ ᱱᱟᱦᱟᱜ ᱯᱮᱸᱭᱟᱡᱽ ᱟᱲᱟᱜ᱾ ᱟᱨ ᱚᱱᱟ ᱵᱟᱹᱴᱤ ᱠᱚᱞᱮ ᱟᱹᱜᱩ ᱠᱟᱜᱼᱟ᱾ ᱟᱨ ᱵᱟᱹᱵᱩ ᱫᱚ ᱢᱤᱠᱥᱪᱟᱨ ᱮ ᱡᱚᱢᱮᱜᱼᱟ᱾ ᱮ ᱵᱟ, ᱦᱟᱭ, ᱦᱟᱭ᱾ ᱦᱳᱭ, ᱟᱨ ᱱᱚᱣᱟ ᱱᱟᱦᱟᱜ ᱱᱤᱛᱚᱜ ᱥᱤᱯᱤᱭᱟᱹᱧ᱾ ᱟᱨ ᱱᱚᱣᱟ ᱱᱟᱦᱟᱜ ᱜᱮᱫᱟᱹᱧ ᱱᱚᱰᱮ᱾ ᱟᱨ ᱱᱟᱦᱟᱜ ᱥᱤᱯᱤ ᱞᱟᱹᱜᱤᱧ ᱦᱟᱯᱮ᱾ ᱜᱮᱫ ᱞᱟᱹᱜᱤᱧ ᱟᱨ ᱱᱟᱦᱟᱜ ᱤᱧ ᱫᱮᱠᱷᱟᱣ ᱟᱯᱮᱭᱟ᱾ ᱠᱮᱢᱨᱟ ᱵᱟᱞᱟ ᱛᱟᱞᱮ ᱚᱲᱟᱜ ᱮ ᱪᱟᱞᱟᱣ ᱠᱟᱱᱟ, ᱦᱟᱯᱮ ᱦᱮᱡ ᱞᱮᱱ ᱜᱮ᱾ ᱱᱚᱜᱼᱚᱭ ᱱᱟᱦᱟᱜ ᱵᱤᱞᱟᱹᱛᱤ ᱫᱚᱧ ᱥᱤᱯᱤᱭᱮᱜᱼᱟ᱾ ᱟᱸᱡᱚᱢᱚᱜ ᱠᱟᱱ ᱛᱮ? ᱵᱤᱞᱟᱹᱛᱤ ᱥᱤᱯᱤᱭᱮᱜᱼᱟ ᱟᱨ ᱱᱚᱣᱟ ᱱᱟᱦᱟᱜ ᱱᱤᱛᱚᱜ ᱤᱧ ᱢᱮᱥᱟᱭᱮᱜᱼᱟ᱾ ᱢᱮᱥᱟᱭᱟ᱾ ᱟᱨ ᱵᱤᱞᱟᱹᱛᱤ ᱫᱚ ᱥᱤᱯᱤ ᱪᱤᱠᱟᱹᱜᱼᱟ? ᱦᱳᱭ ᱱᱮ᱾ ᱢᱤᱫᱴᱟᱝ ᱢᱮ᱾ ᱢᱤᱫᱴᱟᱝ ᱜᱮ ᱵᱟᱝ᱾ ᱛᱟᱦᱞᱮ ᱚᱱᱟ ᱵᱩᱞᱩᱝ ᱠᱚ ᱢᱟᱹᱨᱤᱪ ᱠᱚ ᱨᱮᱰᱤ ᱨᱮ ᱢᱮᱱᱟᱜᱼᱟ᱾ ᱢᱟᱱᱮ ᱴᱩᱠᱩᱡ ᱨᱮ ᱛᱮᱦᱮᱧ ᱫᱚ ᱫᱟᱠᱟ ᱞᱮ ᱟᱹᱜᱩ ᱟᱠᱟᱫ ᱰᱮᱠᱪᱤ ᱨᱮ᱾ ᱦᱮᱸ ᱵᱟᱝ, ᱦᱮᱸ, ᱦᱮᱸ᱾ ᱦᱚᱯᱚᱱ᱾ ᱱᱟᱭ, ᱱᱟᱭ, ᱮ? ᱱᱟᱭ, ᱱᱟᱭ, ᱱᱟᱭ᱾ ᱦᱟᱵᱟ᱾ ᱦᱟᱸᱰᱮ ᱫᱚ ᱮᱢᱟᱱ ᱢᱮᱱᱟᱜᱼᱟ᱾ शेर खान इतना कच्चा खिलाड़ी नहीं जो बार बार धोखा खा जाए, समझे? ᱦᱟᱯᱮ, ᱚᱱᱟ ᱥᱩᱞᱩᱡ ᱠᱚ ᱢᱮᱥᱟᱭᱟ᱾ ᱦᱮᱸ, ᱱᱚᱢ, ᱱᱚᱢ᱾ ᱱᱚᱜᱼᱚᱭ ᱱᱚᱝᱠᱟ ᱱᱟᱜ ᱩᱛᱩᱭᱮᱫ ᱟᱹᱧ᱾ ᱵᱤᱱᱟᱹ ᱪᱩᱞᱦᱟᱹ, ᱵᱤᱱᱟᱹ ᱥᱮᱸᱜᱮᱞ ᱛᱮ, ᱵᱤᱱᱟᱹ ᱨᱟᱹᱥᱩᱱ ᱯᱮᱸᱭᱟᱡᱽ ᱢᱚᱥᱞᱟ ᱛᱮ ᱦᱩᱭᱩᱜ ᱠᱟᱱᱟ᱾ ᱰᱟᱹᱝᱨᱤ ᱞᱮᱠᱟ ᱡᱚᱢᱮᱫ ᱠᱟᱱᱟ᱾ लो, हो गया इलाज की। थोड़ी ही देर में जुकाम ठीक होने लगेगा। ᱟᱨ ᱞᱮ ᱡᱚᱢᱟ ᱵᱟᱥᱠᱮ ᱫᱟᱠᱟ ᱥᱟᱞᱟᱜ ᱢᱮᱛᱟᱢ ᱠᱟᱱ᱾ ᱚᱱᱟ ᱫᱚ ᱵᱟᱭ ᱯᱚᱪᱚᱨ ᱞᱮᱱ ᱜᱮᱭᱟ, ᱠᱷᱟᱹᱞᱤ ᱪᱮᱛᱟᱱ ᱪᱮᱛᱟᱱᱮ ᱯᱚᱪᱚᱨ ᱟᱠᱟᱫᱼᱟ᱾ ᱵᱟᱵᱟ᱾ ᱱᱚᱣᱟ ᱨᱮᱜᱮ ᱰᱷᱮᱨ ᱡᱚ ᱠᱟᱱᱟ᱾ ᱪᱤᱞᱤ ᱠᱚᱢ ᱠᱮᱢᱮᱨᱟᱭᱮᱫ ᱠᱚᱣᱟ? ᱟᱢ ᱜᱮ? ᱤᱧ ᱱᱚᱣᱟ ᱩᱛᱩ ᱢᱟ ᱵᱟᱝ ᱫᱮᱠᱷᱟᱣᱮᱫ ᱠᱮᱢᱮᱨᱟ ᱢᱮᱱᱟᱜ ᱠᱟᱱᱟ, ᱩᱱᱤ ᱵᱷᱟᱲᱟ ᱛᱮᱞᱮ ᱟᱹᱜᱩ ᱟᱠᱟᱫᱮ᱾ ᱱᱚᱛᱮ ᱜᱮᱫ ᱦᱩᱭ ᱠᱮᱜᱼᱟᱹᱧ ᱯᱮᱸᱭᱟᱡᱽ ᱫᱚ, ᱦᱮᱞᱟ, ᱯᱮᱸᱭᱟᱡᱽ ᱟᱲᱟᱜ ᱫᱚ᱾ ᱛᱟᱨᱯᱚᱨᱮ ᱱᱚᱜᱼᱚᱭ ᱢᱟᱹᱨᱤᱪ ᱦᱟᱸᱜ᱾ ᱵᱩᱞᱩᱝ᱾ ᱦᱟᱯᱮ ᱵᱟᱝ᱾ ᱱᱤᱛᱚᱜ ᱫᱚ ᱥᱤᱯᱤ ᱜᱩᱰ ᱜᱩᱰᱟᱹᱣ ᱦᱩᱭᱩᱜᱼᱟ᱾ ᱟᱨ ᱥᱩᱱᱩᱢ ᱠᱚᱫᱚ ᱪᱮᱫ ᱦᱚᱸ ᱵᱟᱝᱟ᱾ ᱵᱟᱥ ᱛᱩᱲᱤ ᱥᱩᱱᱩᱢ ᱠᱷᱟᱱ ᱫᱚ ᱩᱱᱟᱹᱜ ᱢᱚᱡᱟ ᱫᱷᱟᱨᱟ ᱟᱨᱦᱚᱸ ᱵᱩᱡᱷᱟᱹᱜᱼᱟ᱾ ᱵᱟᱭ ᱟᱹᱜᱩ ᱞᱟᱜ᱾ ᱟᱨ ᱛᱩᱲᱤ ᱥᱩᱱᱩᱢ ᱮᱢ ᱞᱟᱜᱟᱜᱼᱟ᱾ ᱵᱟᱭ ᱟᱹᱜᱩ ᱞᱟᱜ ᱛᱟᱞᱮ ᱨᱳᱥᱮᱭ ᱢᱮᱱ᱾ चलो अब इसे फेंकते हैं, वरना मुसीबत खड़ी हो जाएगी। पर क्यों? क्योंकि कुछ जानवर मानते हैं कि मणि में ऐसी शक्ति होती है, ᱫᱩᱞᱤ ᱫᱟᱜ ᱠᱚ ᱟᱹᱜᱩᱭᱟ, ᱛᱟᱦᱞᱮ ᱧᱮᱞ ᱯᱮ᱾ ताकत के बराबर होती है। ᱟᱨ ᱢᱩᱞᱟᱹ ᱠᱚ ᱛᱟᱞᱮ ᱵᱟᱦᱟ ᱜᱚᱫ ᱱᱟ ᱱᱚᱜᱼᱚᱭ ᱱᱚᱝᱠᱟ᱾ ᱢᱩᱞᱟᱹ ᱵᱟᱦᱟ ᱫᱚᱢ ᱪᱤᱠᱟᱹᱭᱟ? ᱵᱟᱝ ᱜᱮ᱾ ᱤᱛᱟᱹ? ᱦᱳᱭ᱾ ᱤᱛᱟᱹ ᱛᱮᱠᱚ? ᱫᱟᱠᱟ ᱛᱟᱹᱞᱤᱧ ᱞᱩᱭᱮᱜᱼᱟ, ᱯᱟᱹᱴᱤ ᱛᱟᱹᱞᱤᱧ᱾ ᱥᱤᱵᱤᱞ ᱟᱠᱟᱱᱟ, ᱮᱱᱟᱝ ᱨᱮᱞᱮ ᱟᱹᱜᱩ ᱦᱚᱴᱚ ᱟᱠᱟᱫᱼᱟ ᱫᱟᱠᱟ᱾ ᱟᱹᱣᱨᱤ ᱩᱢᱩᱜ ᱨᱮ ᱫᱟᱠᱟ ᱢᱟᱲᱟᱝ ᱞᱮ ᱟᱹᱜᱩ ᱦᱚᱴᱚ ᱟᱠᱟᱫᱼᱟ᱾ ᱟᱨ ᱱᱟᱦᱟᱜ ᱱᱤᱛᱚᱜ ᱞᱩ ᱦᱩᱭᱩᱜ ᱠᱟᱱᱟ᱾ ᱯᱮᱨᱮᱡ ᱫᱚ᱾ ᱯᱮᱨᱮᱡᱚᱜᱼᱟ᱾ ᱟᱨ ᱱᱟᱦᱟᱜ ᱩᱛᱩ ᱢᱮᱱᱟᱜᱼᱟ, ᱱᱚᱜᱼᱚᱭ ᱫᱚ ᱥᱟᱹᱨᱩ ᱟᱲᱟᱜ ᱨᱚᱦᱚᱲ᱾ ᱱᱚᱜᱼᱚᱭ ᱛᱚᱨᱟ ᱥᱟᱹᱨᱩ ᱟᱲᱟᱜ ᱨᱚᱦᱚᱲ᱾ ᱟᱨ ᱱᱚᱣᱟ ᱫᱚ ᱠᱟᱹᱥᱟᱹᱨᱤ ᱟᱲᱟᱜ᱾ ᱱᱚᱣᱟ ᱫᱚ ᱠᱟᱹᱥᱟᱹᱨᱤ ᱟᱲᱟᱜ ᱨᱟᱥᱮ᱾ ᱟᱨ ᱱᱚᱣᱟ ᱫᱚ ᱢᱩᱞᱟᱹ ᱫᱟ᱾ ᱟᱹᱲᱩ᱾ ᱟᱨ ᱟᱹᱲᱩ᱾ ᱱᱚᱣᱟ ᱵᱟᱲᱜᱮ ᱢᱩᱞᱟᱹ ᱜᱮ ᱟᱹᱰᱤ ᱟᱭᱴᱮᱢ ᱵᱩᱡᱷᱟᱹᱜ ᱠᱟᱱᱟ᱾ ᱟᱲᱟᱜ ᱫᱚ ᱚᱱᱠᱟ ᱵᱟᱭ ᱥᱤᱵᱤᱞ ᱠᱟᱱ ᱨᱮᱦᱚᱸ, ᱱᱚᱣᱟ ᱫᱚ ᱤᱧᱟᱹᱜ ᱵᱷᱟᱜᱽ ᱨᱮᱱᱟᱜ ᱛᱟᱵᱚᱱ᱾ ᱚᱱᱟ ᱫᱚ ᱟᱡᱟᱜ᱾ ᱤᱧ ᱫᱚ ᱟᱨ ᱦᱟᱱᱮ ᱦᱟᱱᱛᱮ, ᱵᱟᱹᱧ ᱡᱚᱢᱟ᱾ ᱦᱟᱱᱮ ᱦᱟᱱᱛᱮ ᱨᱮ ᱟᱭᱴᱮᱢ ᱫᱚ᱾ ᱱᱚᱜᱼᱚᱭ ᱛᱚᱨᱟ᱾ ᱢᱟᱱᱮ ᱪᱟᱨᱴᱤ ᱟᱭᱴᱮᱢ᱾ ᱟᱨ ᱢᱤᱠᱥᱪᱟᱨ᱾ ᱟᱢ ᱫᱚ? ᱡᱚᱛᱚ ᱯᱮ ᱡᱚᱢ ᱪᱟᱵᱟᱭ ᱛᱮ ᱩᱛᱩ? ᱩᱛᱩ ᱛᱮᱜᱮ ᱵᱚ ᱵᱤᱜᱼᱟ᱾ ᱞᱩ ᱨᱮᱰᱤ ᱠᱮᱜ ᱟᱹᱧ ᱛᱟᱞᱮ ᱱᱚᱜᱼᱚᱭ ᱟᱭᱴᱮᱢ᱾ ᱟᱨ ᱟᱹᱠᱤᱱ ᱫᱚᱠᱤᱱ ᱮᱦᱚᱵ ᱩᱛᱟᱹᱨ ᱠᱮᱜᱼᱟ ᱱᱟᱦᱟᱜ᱾ ᱟᱨ ᱱᱤᱛᱚᱝ ᱫᱚ ᱤᱧ ᱱᱟᱦᱟᱜ ᱤᱧ ᱮᱦᱚᱵ ᱩᱛᱟᱹᱨᱟ᱾ ᱟᱨ ᱡᱚᱢ ᱞᱮᱜᱮ ᱞᱮ, ᱵᱟᱝᱠᱷᱟᱱ ᱱᱟᱦᱟᱜ ᱴᱮᱥᱴ ᱵᱟᱭ ᱵᱩᱡᱷᱟᱹᱜᱼᱟ᱾ ᱱᱚᱜᱼᱚᱭ ᱛᱚᱨᱟ ᱟᱭᱴᱮᱢ ᱠᱚᱢᱟ ᱯᱮ ᱧᱮᱞ ᱵᱟᱲᱟ ᱠᱮᱫ ᱜᱮᱭᱟ᱾ ᱴᱷᱤᱠ ᱜᱮᱭᱟ, ᱛᱚᱵᱮ ᱯᱮ ᱡᱚᱢ ᱩᱴᱷᱟᱹᱣ ᱞᱮᱱ ᱜᱮᱞᱮ ᱟᱨ ᱱᱟᱦᱟᱜ ᱵᱚ ᱠᱟᱛᱷᱟᱜᱼᱟ᱾ ᱠᱩᱞᱦᱤ ᱫᱟᱜ ᱠᱚ ᱩᱛᱟᱹᱨᱚᱜ ᱠᱟᱱᱟ ᱴᱟᱲᱟᱜ ᱴᱟᱲᱟᱜ᱾ ᱵᱟᱪᱮ ᱵᱟ? ᱦᱳᱭ᱾